ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱤᱛᱚᱝ ᱢᱮᱱᱟᱜ ᱟᱠᱟᱫ ᱵᱚᱱᱟ ᱠᱚᱴᱚᱠ ᱨᱮᱱᱟᱝ ᱥᱴᱮᱥᱚᱱ ᱨᱮ᱾ ᱛᱚ ᱱᱚᱜᱼᱚᱭ ᱴᱤᱠᱤᱴ ᱟᱹᱜᱩ ᱠᱮᱜᱼᱟᱹᱧ ᱵᱟᱨᱭᱟ, ᱤᱧ ᱡᱮᱠᱷᱟ ᱢᱤᱫᱴᱤᱡ ᱟᱨ ᱥᱟᱨ ᱡᱮᱠᱷᱟ ᱢᱤᱫᱴᱤᱡ᱾ ᱵᱚᱱᱫ ᱮᱱ ᱫᱚ ᱫᱩᱣᱟᱹᱨ ᱢᱚ᱾ ᱱᱚᱣᱟ ᱫᱚ ᱦᱚᱲ ᱧᱮᱞ ᱴᱷᱤᱠ ᱠᱟᱛᱮ, ᱦᱚᱲᱮᱢ ᱥᱮᱴᱮᱨᱮᱱ ᱠᱷᱟᱱ ᱠᱷᱩᱞᱟᱹᱣ ᱜᱚᱫᱚᱜ ᱠᱟᱱᱟ, ᱟᱨ ᱵᱟᱝᱠᱷᱟᱱ ᱵᱚᱱᱫ ᱨᱩᱣᱟᱹᱲᱚᱜ ᱠᱟᱱᱟ᱾ ᱤᱧ ᱢᱮᱱ, ᱤᱧ ᱥᱮᱴᱮᱨᱮᱱᱟ, ᱵᱚᱱᱫ ᱦᱚᱸ ᱵᱚᱱᱫ ᱮᱱᱟ᱾ ᱛᱚ ᱱᱚᱜᱼᱚᱭ ᱦᱳᱭ, ᱯᱟᱨᱟᱫᱤᱯ ᱠᱷᱚᱱᱟᱜ ᱫᱚᱵᱚᱱ ᱦᱮᱡ ᱮᱱᱟ ᱠᱚᱴᱚᱠ ᱛᱮ, ᱟᱨ ᱵᱟᱵᱚᱱ ᱴᱤᱠᱤᱴ ᱞᱮᱫ ᱛᱟᱦᱮᱱᱚᱜ᱾ ᱤᱧ ᱫᱩᱧ ᱴᱤᱠᱤᱴ ᱞᱮᱫ ᱜᱮᱭᱟ, ᱥᱟᱨ ᱡᱮᱠᱷᱟ ᱵᱟᱝ ᱴᱤᱠᱤᱴ ᱞᱮᱱ ᱛᱟᱦᱮᱱᱚᱜ᱾ ᱛᱚ ᱱᱚᱜᱼᱚᱭ ᱴᱤᱠᱤᱴ ᱠᱮᱜᱼᱟᱹᱧ, ᱟᱨ ᱱᱤᱛᱚᱜ ᱫᱚ ᱦᱟᱸᱜ ᱥᱮᱱᱚᱜ ᱞᱟᱹᱜᱤᱫ ᱵᱚᱱ᱾ ᱛᱚ ᱚᱠᱟ ᱛᱮᱵᱚᱱ ᱥᱮᱱᱚᱜ ᱠᱟᱱᱟ ᱱᱟᱦᱟᱜ, ᱚᱱᱟ ᱫᱚ ᱵᱷᱤᱰᱤᱭᱳ ᱨᱮ ᱡᱚᱲᱟᱣ ᱠᱟᱛᱮ ᱛᱟᱦᱮᱸ ᱠᱚᱜ ᱯᱮ ᱛᱟᱵᱚᱱ᱾ ᱟᱹᱰᱤ ᱥᱚᱠᱛᱚ ᱥᱤᱛᱩᱝ ᱠᱟᱱᱟ, ᱥᱤᱛᱩᱝ ᱛᱮ ᱵᱮᱸᱜᱮᱫ ᱦᱚᱸ ᱵᱟᱭ ᱵᱮᱸᱜᱮᱫᱚᱜ ᱠᱟᱱᱟ᱾ ᱛᱚ ᱥᱮᱴᱮᱨᱚᱜ ᱛᱮᱫᱚ ᱵᱚᱱ ᱡᱷᱟᱣᱨᱟ ᱪᱟᱵᱟᱜ ᱞᱮᱠᱟ ᱚᱱᱠᱟ ᱵᱩᱡᱷᱟᱹᱣ ᱠᱟᱱᱟ᱾ ᱛᱮ ᱛᱟᱦᱮᱸᱭᱮᱱᱟ ᱦᱳᱭ ᱱᱚᱜᱼᱚ ᱱᱚᱛᱮ ᱨᱮ ᱴᱤᱠᱤᱴ ᱠᱟᱣᱩᱱᱴᱟᱨ ᱱᱚᱜᱼᱚᱭ, ᱟᱨ ᱱᱚᱜᱼᱚ ᱱᱚᱝᱠᱟ ᱠᱤᱪᱷᱤ ᱢᱮᱱᱟᱜᱼᱟ᱾ ᱟᱨ ᱱᱚᱛᱮ ᱱᱚᱜᱼᱚᱭ ᱨᱟᱥᱛᱟ, ᱠᱳᱞᱠᱟᱛᱟ, ᱪᱚᱱᱰᱤᱠᱷᱳᱞ, ᱠᱮᱸᱫᱽᱨᱟᱯᱚᱲᱟ, ᱵᱷᱩᱵᱽᱱᱮᱥᱚᱨ, ᱯᱩᱨᱤ, ᱵᱨᱚᱦᱢᱚᱱᱯᱩᱨ᱾ ᱱᱚᱜᱼᱚᱭ ᱛᱟᱨᱟᱝ ᱛᱚ ᱟᱵᱚ ᱫᱚ ᱱᱟᱦᱟᱜ ᱵᱷᱩᱵᱽᱱᱮᱥᱚᱨ ᱥᱮᱱ ᱵᱚᱱ ᱥᱮᱱᱚᱜ ᱠᱟᱱᱟ᱾ ᱟᱨ ᱱᱚᱛᱮ ᱨᱮ ᱠᱤᱨᱤᱧ ᱛᱟᱨᱟ ᱧᱚᱜᱟᱜ ᱵᱚᱱ ᱡᱚᱢ ᱠᱚ, ᱴᱨᱮᱱ ᱨᱮ ᱧᱟᱢᱚᱜ ᱜᱮ ᱫᱚ᱾ ᱛᱚ ᱱᱚᱛᱮ ᱨᱮ ᱥᱚᱢᱚᱭ ᱢᱮᱱᱟᱜ ᱨᱮ ᱱᱚᱛᱮ ᱵᱚᱱ ᱦᱟᱛᱟᱣ ᱴᱷᱤᱠᱮᱜᱼᱟ᱾ ᱱᱚᱛᱮ ᱨᱮ ᱥᱟᱨ ᱢᱮᱱᱟᱭᱟ ᱵᱷᱤᱛᱤᱨ ᱥᱮᱱ ᱨᱮ, ᱪᱮᱫ ᱠᱚ ᱱᱟᱦᱟᱜ ᱠᱤᱨᱤᱧᱮᱜᱼᱟᱭ ᱛᱟᱹᱞᱤᱧ᱾ ORS ᱧᱩ ᱧᱚᱜ ᱦᱩᱭᱩᱜ ᱠᱟᱱᱟ᱾ ᱵᱟᱝ ᱵᱚᱸᱜᱟ ᱧᱚᱜ᱾ ᱛᱚ ᱠᱤᱪᱷᱩ ᱜᱟᱱ ᱯᱟᱨᱥᱮᱞ ᱤᱫᱤ ᱦᱩᱭᱩᱜ ᱠᱟᱱᱟ ᱟᱨ ORS ᱧᱩ ᱛᱚᱨᱟᱭᱮᱜᱼᱟ᱾ ᱛᱚ ᱟᱨ ᱪᱟᱞᱟᱜ ᱟᱵᱚᱱ᱾ ᱟᱬᱜᱚᱱ ᱠᱟᱱᱟ ᱠᱚ ᱥᱮ? ᱞᱤᱯᱷᱴ ᱛᱮᱵᱚᱱ ᱨᱟᱠᱟᱵ ᱞᱟᱹᱜᱤᱫ ᱦᱟᱸᱜ ᱟᱨ ᱟᱬᱜᱚᱭᱮᱱᱟ᱾ ᱟᱞᱟᱝ ᱥᱩᱢᱩᱝ ᱜᱮ ᱪᱮ? ᱟᱞᱟᱝ ᱥᱩᱢᱩᱝ ᱜᱮ᱾ ᱢᱚᱡᱟ ᱵᱩᱡᱷᱟᱹᱜᱼᱟ ᱱᱚᱰᱮ᱾ ᱩᱰᱟᱹᱜ ᱜᱟᱹᱰᱤ ᱞᱮᱠᱟ ᱵᱩᱡᱷᱟᱹᱜ ᱠᱟᱱᱟ᱾ ᱢᱟᱲᱟᱝ ᱢᱟᱲᱟᱝ ᱫᱚ ᱛᱟᱦᱮᱸ ᱵᱚᱦᱚᱜ ᱠᱚ ᱵᱮᱥ ᱵᱟᱝ ᱵᱩᱡᱷᱟᱹᱜ ᱛᱟᱦᱮᱱᱟ, ᱪᱮᱫ ᱞᱮᱠᱟ ᱪᱚ᱾ ᱪᱟᱭ ᱠᱚᱠᱚ ᱤᱫᱤᱭᱮᱫᱼᱟ᱾ ᱟᱨ ᱱᱚᱰᱮ ᱟᱹᱰᱤ ᱪᱮᱦᱨᱟ ᱠᱚ ᱵᱮᱱᱟᱣ ᱠᱮᱜᱼᱟ, ᱱᱚᱜᱼᱚᱭ ᱵᱟᱱᱟᱨ ᱯᱟᱥᱴᱟ ᱠᱟᱸᱪ ᱛᱮ ᱮᱥᱮᱫ ᱟᱠᱟᱫᱼᱟ ᱠᱚ ᱦᱚᱲ ᱵᱟᱨᱟᱵᱟᱨᱤ ᱛᱮ, ᱥᱮᱯᱴᱤ ᱵᱟᱠᱷᱨᱟ ᱱᱚᱜᱼᱚ ᱱᱚᱝᱠᱟ ᱠᱤᱪᱷᱩ ᱢᱮᱱᱟᱜᱼᱟ᱾ ᱦᱚᱸ, ᱦᱚᱸ᱾ ᱴᱨᱮᱱ ᱴᱟᱭᱤᱢ ᱛᱟᱵᱚᱱ ᱦᱩᱭᱮᱱᱟ, ᱵᱟᱠᱷᱟᱱ ᱵᱟᱹᱜᱤᱭᱟᱜ ᱵᱚᱱ, ᱦᱮᱸ? ᱤᱧᱤᱧ ᱛᱟᱭᱚᱢ ᱟᱠᱟᱱᱟ᱾ ᱥᱟᱨ ᱢᱟ ᱩᱥᱩᱞ ᱦᱚᱲ ᱞᱚᱜᱚᱱ ᱞᱚᱜᱚᱱ ᱥᱮᱱᱚᱜ ᱟᱭ, ᱯᱷᱮᱰ ᱦᱚᱲ ᱢᱟ ᱯᱷᱤᱴᱤᱞ ᱯᱷᱤᱴᱤᱞ ᱮᱸᱰᱮ ᱜᱮ ᱵᱟᱨ ᱯᱮ ᱫᱷᱟᱣ ᱴᱟᱸᱰᱟᱭᱟ᱾ ᱛᱚ ᱥᱮᱴᱮᱨ ᱞᱮᱱ ᱜᱮᱵᱚᱱ, ᱥᱮᱴᱮᱨ ᱠᱟᱛᱮᱱ ᱵᱚᱱ ᱧᱟᱯᱟᱢᱟ᱾ ᱟᱨ ᱱᱤᱛᱚᱝ ᱫᱚ ᱱᱟᱜ ᱥᱮᱴᱮᱨ ᱱᱟᱵᱚᱱ ᱵᱷᱩᱵᱽᱱᱮᱥᱚᱨ ᱛᱮ᱾ ᱟᱨ ᱱᱚᱜᱼᱚᱭ ᱯᱩᱨᱤ ᱵᱟᱝᱨᱤᱯᱚᱥᱤ ᱴᱨᱮᱱ ᱱᱤᱛᱚᱝ ᱦᱮᱡ ᱮᱱᱟ, ᱯᱩᱨᱟᱹ ᱵᱷᱤᱲ᱾ ᱟᱨ ᱟᱵᱚ ᱫᱚ ᱱᱟᱜ ᱠᱚᱴᱚᱠ ᱠᱷᱚᱱᱟᱜ ᱫᱚᱵᱚᱱ ᱦᱮᱡ ᱢᱟᱲᱟᱝ ᱮᱱᱟ᱾ ᱟᱨ ᱱᱤᱛᱚᱝ ᱱᱟᱜ ᱱᱚᱜᱼᱚᱭ ᱦᱚᱲ ᱢᱟ ᱦᱚᱲ, ᱠᱷᱟᱹᱞᱤ ᱩᱱᱟᱹᱜ ᱡᱤᱞᱤᱧ ᱜᱟᱹᱰᱤ ᱨᱮᱦᱚᱸ ᱜᱚᱴᱟ ᱜᱮᱠᱚ ᱛᱚᱵᱮᱫ ᱯᱮᱨᱮᱡ ᱠᱚᱜ ᱠᱟᱱᱟ᱾ ᱡᱚᱛᱚ ᱴᱨᱮᱱ ᱨᱮᱫᱚ ᱡᱟᱦᱟᱸ ᱛᱤᱱᱟᱹᱜ ᱜᱮ ᱴᱨᱮᱱᱮᱢ ᱧᱮᱞᱟ, ᱡᱚᱛᱚ ᱨᱮᱜᱮ ᱯᱮᱨᱮᱡ ᱯᱮᱨᱮᱡ᱾ ᱟᱨ ᱟᱵᱚ ᱫᱚ ᱱᱟᱦᱟᱜ ᱱᱚᱰᱮ ᱫᱷᱟᱹᱵᱤᱡ ᱜᱮ, ᱵᱷᱩᱵᱽᱱᱮᱥᱚᱨ ᱫᱷᱟᱹᱵᱤᱡ ᱜᱮ᱾ ᱥᱴᱮᱥᱚᱱ ᱠᱷᱚᱱᱟᱜ ᱫᱚ ᱱᱟᱦᱟᱜ ᱚᱴᱳ ᱛᱮᱵᱚᱱ ᱪᱟᱞᱟᱜᱼᱟ ᱦᱟᱱᱛᱮ᱾ ᱱᱤᱛᱚᱝ ᱥᱮᱴᱮᱨ ᱮᱱᱟ ᱵᱚᱱ ᱵᱷᱩᱵᱽᱱᱮᱥᱚᱨ ᱥᱴᱮᱥᱚᱱ᱾ ᱟᱨ ᱧᱮᱞ ᱫᱟᱲᱮᱭᱟᱠᱚ ᱠᱟᱱ ᱜᱮᱭᱟ ᱵᱚᱱ ᱛᱤᱱᱟᱹᱜ ᱦᱚᱲ, ᱠᱷᱟᱹᱞᱤ ᱯᱩᱨᱟᱹ ᱵᱷᱤᱲ ᱜᱮ᱾ ᱟᱨ ᱱᱤᱛᱚᱝ ᱱᱚᱣᱟ ᱥᱮᱴᱮᱨ ᱟᱠᱟᱱᱟ ᱯᱩᱨᱤ ᱵᱟᱝᱨᱤᱯᱚᱥᱤ ᱴᱨᱮᱱ᱾ ᱛᱚ ᱱᱚᱜᱼᱚᱭ ᱡᱚᱛᱚ ᱴᱨᱮᱱ ᱨᱮᱜᱮ ᱠᱷᱟᱹᱞᱤ ᱵᱷᱤᱲ ᱜᱮ, ᱚᱠᱟ ᱠᱚᱛᱮ ᱠᱚ ᱪᱟᱞᱟᱜᱼᱟ ᱦᱚᱲ, ᱵᱟᱯᱨᱮ᱾ ᱱᱚᱛᱮ ᱦᱚᱸ, ᱟᱨ ᱱᱚᱰᱮ ᱠᱚ ᱞᱟᱭᱤᱱ ᱟᱠᱟᱱᱟ ᱞᱤᱯᱷᱴ ᱨᱮ, ᱱᱚᱜᱼᱚᱭ ᱯᱩᱨᱟᱹ᱾ ᱟᱨ ᱟᱵᱚ ᱫᱚ ᱱᱟᱦᱟᱜ ᱵᱷᱩᱵᱽᱱᱮᱥᱚᱨ ᱫᱷᱟᱹᱵᱤᱡ ᱜᱮᱵᱚᱱ ᱦᱤᱡᱩᱜ ᱠᱟᱱᱟ᱾ ᱟᱨ ᱱᱚᱰᱮ ᱠᱷᱚᱱᱟᱜ ᱵᱚᱱ ᱥᱮᱱᱚᱜᱼᱟ ᱱᱟᱦᱟᱜ ᱛᱮ ᱚᱴᱳ ᱛᱮ ᱢᱟᱨᱠᱮᱴ ᱥᱮᱱ᱾ ᱴᱷᱤᱠ ᱜᱮᱭᱟ, ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱱᱚᱜᱼᱚᱭ ᱟᱬᱜᱚ ᱠᱟᱛᱮ ᱱᱟᱥᱮ ᱵᱚᱱ ᱡᱤᱨᱟᱹᱣ ᱧᱚᱜᱚᱜ ᱠᱟᱱᱟ ᱠᱟᱹᱴᱤᱡ, ᱩᱱᱟᱹᱜ ᱵᱷᱤᱲ ᱫᱚ ᱥᱤᱴ ᱦᱚᱸ ᱜᱮ ᱵᱟᱝ ᱧᱟᱢᱚᱜ ᱠᱟᱱᱟ᱾ ᱛᱚ ᱛᱤᱸᱜᱩ ᱠᱟᱛᱮ ᱵᱚᱱ ᱦᱮᱡ ᱮᱱᱟ ᱠᱚᱴᱚᱠ ᱠᱷᱚᱱᱟᱜ᱾ ᱟᱨ ᱱᱚᱣᱟ ᱯᱟᱥᱴᱟ ᱵᱚᱱ ᱯᱟᱨᱚᱢ ᱦᱮᱡ ᱮᱱᱟ, ᱯᱩᱨᱟᱹ ᱧᱩᱛ ᱜᱮ ᱵᱩᱡᱷᱟᱹᱜ ᱠᱟᱱᱟ᱾ ᱱᱚᱣᱟ ᱱᱟᱣᱟ ᱜᱮᱠᱚ ᱵᱮᱱᱟᱣ ᱠᱟᱫᱟ ᱥᱮ, ᱪᱮᱛᱟᱱ ᱯᱩᱨᱟᱹ ᱧᱩᱛ ᱜᱮ ᱵᱩᱡᱷᱟᱹᱜ ᱠᱟᱱᱟ᱾ ᱟᱹᱰᱤ ᱢᱟᱨᱟᱝ, ᱵᱟᱯᱨᱮ, ᱯᱷᱮᱱ ᱟᱹᱰᱤ ᱡᱤᱞᱤᱧ ᱜᱮᱭᱟ ᱱᱚᱜᱼᱚᱭ᱾ ᱡᱮᱞᱮᱧ ᱫᱚ ᱵᱟᱝ, ᱞᱟᱹᱴᱩ ᱜᱮᱭᱟ᱾ ᱫᱩᱲᱩᱵ ᱵᱟᱲᱟᱭᱮᱱᱟ ᱠᱚ᱾ ᱫᱟᱜ ᱵᱚᱛᱚᱞ ᱚᱸᱰᱮ ᱯᱮᱨᱮᱡ ᱛᱚᱨᱟ ᱠᱟᱹᱧ, ᱯᱩᱨᱟᱹ ᱨᱮᱭᱟᱲ ᱜᱮᱭᱟ᱾ ᱥᱟᱵ ᱟᱠᱟᱧ ᱵᱮᱜᱽ ᱨᱮ ᱟᱹᱣᱨᱤᱧ ᱫᱚᱦᱚᱭᱟ᱾ ᱱᱚᱣᱟ ᱫᱚ ᱢᱟ ᱛᱟᱨᱤᱬᱤ ᱵᱚᱥᱛᱨᱟᱞᱚᱭ ᱠᱟᱱᱟ, ᱟᱨ ᱱᱚᱣᱟ ᱵᱷᱩᱵᱽᱱᱮᱥᱚᱨ ᱨᱮᱱᱟᱝ, ᱟᱨ ᱱᱚᱰᱮ ᱱᱟᱜ ᱥᱚᱯᱤᱝ ᱵᱟᱲᱟ ᱦᱩᱭᱮᱱᱟ ᱛᱟᱵᱚᱱ᱾ ᱟᱨ ᱥᱚᱠᱛᱚ ᱥᱤᱛᱩᱝ, ᱛᱚ ᱱᱚᱜᱼᱚᱭ ᱥᱟᱹᱲᱤ ᱠᱚ ᱦᱟᱛᱟᱣ ᱦᱩᱭᱮᱱᱟ ᱜᱚᱢᱦᱟ ᱵᱟᱠᱷᱨᱟ᱾ ᱛᱚ ᱱᱤᱛᱚᱝ ᱥᱮᱱᱚᱜ ᱞᱟᱹᱜᱤᱫ ᱱᱟᱜ ᱵᱚᱱ ᱛᱮ ᱢᱟᱨᱠᱮᱴ ᱵᱤᱞᱰᱤᱝ ᱥᱮᱱ, ᱟᱨ ᱱᱚᱣᱟ ᱫᱚ ᱠᱚᱞᱯᱚᱱᱟ, ᱱᱚᱰᱮ ᱠᱚᱞᱯᱚᱱᱟ ᱥᱩᱨ ᱨᱮ ᱢᱮᱱᱟᱜᱼᱟ ᱱᱟᱦᱟᱜ ᱱᱚᱣᱟ ᱫᱚ᱾ ᱛᱚ ᱱᱚᱰᱮ ᱜᱮ ᱦᱟᱛᱟᱣ ᱵᱟᱲᱟ ᱦᱩᱭᱮᱱᱟ᱾ ᱟᱨ ᱯᱩᱨᱟᱹ ᱵᱷᱤᱲ, ᱟᱨ ᱵᱷᱤᱛᱤᱨ ᱨᱮᱢᱟ ᱠᱮᱢᱮᱨᱟ ᱠᱚ ᱮᱞᱟᱣ ᱵᱟᱝᱟ, ᱚᱱᱟ ᱠᱷᱟᱹᱛᱤᱨ ᱛᱟᱵᱚᱱ ᱵᱟᱹᱧ ᱧᱮᱞ ᱦᱚᱪᱚ ᱞᱮᱫ ᱵᱚᱱᱟ ᱪᱮᱫ ᱞᱮᱠᱟᱱᱟᱜ ᱵᱚᱱ ᱦᱟᱛᱟᱣ ᱟᱠᱟᱫ ᱱᱟᱦᱟᱜ᱾ ᱛᱚ ᱱᱚᱜᱼᱚᱭ ᱢᱤᱫ ᱵᱮᱜᱽ᱾ ᱡᱟᱭᱜᱟ ᱜᱮ ᱵᱟᱝ ᱧᱟᱢᱚᱜ ᱠᱟᱱᱟ ᱯᱟᱨᱚᱢᱚᱜ ᱡᱚᱠᱷᱟ᱾ ᱞᱚᱥᱤ ᱫᱚᱠᱟᱱ, ᱛᱚ ᱱᱚᱰᱮ ᱧᱩ ᱧᱚᱜᱟᱵᱚᱱ, ᱥᱤᱛᱩᱝ ᱛᱮ ᱵᱮᱥ ᱵᱟᱝ ᱵᱩᱡᱷᱟᱹᱜ ᱠᱟᱱᱟ ᱜᱮ᱾ ᱞᱚᱥᱤ᱾ ᱟᱨ ᱱᱤᱛᱚᱝ ᱦᱮᱡ ᱮᱱᱟ ᱵᱚᱱ, ᱱᱚᱣᱟ ᱫᱚ ᱵᱷᱩᱛᱚᱲᱚ ᱵᱟᱡᱟᱨ ᱠᱟᱱᱟ ᱱᱟᱦᱟᱜ, ᱡᱟᱦᱟᱸ ᱡᱮ, ᱦᱳᱭ, ᱱᱟᱛᱮ ᱪᱮᱛᱟᱱ ᱥᱮᱱ ᱦᱚᱸ ᱦᱚᱨ ᱢᱮᱱᱟᱜᱼᱟ, ᱟᱨ ᱱᱚᱝᱠᱟᱛᱮ ᱱᱚᱜᱼᱚᱭ ᱞᱟᱛᱟᱨ ᱨᱮ ᱱᱚᱛᱮ ᱢᱟᱨᱠᱮᱴ ᱛᱟᱦᱮᱸᱭᱮᱱᱟ, ᱟᱨ ᱱᱚᱛᱮ ᱦᱚᱸ ᱦᱚᱨ, ᱱᱟᱛᱮ ᱪᱮᱛᱟᱱ ᱜᱮ᱾ ᱟᱨ ᱱᱚᱰᱮ ᱱᱟᱜ ᱜᱩᱢᱯᱷᱟ ᱞᱮᱠᱟ ᱢᱮᱱᱟᱜᱼᱟ᱾ ᱚᱠᱚᱭ ᱠᱚ ᱵᱷᱩᱵᱽᱱᱮᱥᱚᱨ ᱵᱚᱱ ᱧᱮᱞ ᱟᱠᱟᱫ ᱜᱮᱭᱟ ᱱᱚᱣᱟ ᱵᱟᱡᱟᱨ᱾ ᱛᱚ, ᱟᱹᱰᱤ ᱪᱮᱦᱨᱟ ᱵᱩᱡᱷᱟᱹᱜ ᱠᱟᱱᱟ ᱱᱚᱰᱮ᱾ ᱯᱩᱨᱟᱹ ᱜᱩᱢᱯᱷᱟ ᱞᱮᱠᱟ, ᱚᱱᱟ ᱠᱷᱟᱹᱛᱤᱨ ᱧᱩᱛᱩᱢ ᱟᱠᱟᱫᱟ ᱠᱚ ᱵᱷᱩᱛᱚᱲᱚ ᱵᱟᱡᱟᱨ᱾ ᱡᱚᱛᱚ ᱞᱮᱠᱟᱱ ᱟᱭᱴᱮᱢ ᱢᱮᱱᱟᱜᱼᱟ, ᱥᱟᱹᱲᱤ, ᱡᱟᱹᱠᱤᱴ, ᱥᱟᱭᱟ, ᱡᱚᱛᱚ ᱞᱮᱠᱟᱱᱟᱜ᱾ ᱛᱚ, ᱱᱚᱜᱼᱚ ᱱᱚᱝᱠᱟ ᱠᱤᱪᱷᱩ ᱢᱮᱱᱟᱜᱼᱟ᱾ ᱛᱚ, ᱱᱚᱰᱮ ᱵᱚᱱ ᱧᱮᱞ ᱧᱚᱜ ᱞᱮᱜᱮ, ᱱᱚᱰᱮ ᱠᱷᱚᱱᱟᱜ ᱪᱮᱫ ᱠᱚ ᱱᱟᱦᱟᱜ ᱵᱚᱱ ᱤᱫᱤᱭᱮᱜᱼᱟ᱾ ᱥᱟᱨ ᱢᱮᱱᱟᱭᱟ ᱵᱮᱜᱽ ᱜᱚᱜ ᱨᱮ᱾ ᱚᱱᱟ ᱠᱤᱨᱤᱧ ᱦᱩᱭ ᱟᱠᱟᱱᱟ᱾ ᱟᱨᱦᱚᱸ ᱵᱮᱜᱽ ᱫᱚ ᱯᱮᱨᱮᱡᱟ, ᱦᱟᱱᱟ ᱯᱟᱦᱴᱟ ᱨᱮᱢ ᱥᱟᱵᱟ᱾ ᱛᱚ, ᱱᱚᱜᱼᱚ ᱱᱚᱝᱠᱟ ᱠᱤᱨᱤᱧ ᱛᱟᱵᱚᱱ ᱪᱟᱹᱞᱩ ᱟᱠᱟᱱᱟ᱾ ᱠᱚ ᱵᱟᱸᱫᱮ ᱠᱟᱠᱚ ᱠᱷᱟᱱ ᱟᱹᱰᱤ ᱪᱮᱦᱨᱟ ᱠᱚ ᱧᱮᱞᱚᱜᱼᱟ᱾ ᱚᱱᱟ ᱥᱟᱹᱲᱤ ᱜᱮ ᱱᱟᱦᱟᱜ ᱟᱯᱱᱟᱨ ᱵᱟᱸᱫᱮ ᱵᱤᱰᱟᱹᱣ ᱢᱮ, ᱛᱚ ᱵᱮᱥ ᱦᱚᱸ ᱵᱟᱢ ᱧᱮᱞᱚᱜᱼᱟ᱾ ᱛᱚ ᱛᱤᱱᱟᱹᱜ ᱪᱮᱦᱨᱟ ᱠᱚ ᱵᱟᱸᱫᱮᱭᱟ ᱠᱟᱱᱟ ᱱᱩᱠᱩ᱾ ᱳᱦᱳ ᱨᱮ, ᱫᱟᱜ᱾ ᱩᱱᱠᱩ ᱟᱹᱰᱤ ᱪᱮᱦᱨᱟ ᱠᱚ ᱵᱟᱸᱫᱮ ᱟᱠᱟᱫ ᱠᱚᱣᱟ᱾ ᱟᱨ ᱚᱱᱠᱟᱛᱮ ᱦᱟᱱᱛᱮ ᱨᱟᱠᱟᱵᱟ᱾ ᱮᱱᱛᱮ ᱡᱮᱠᱮᱴ 350 ᱯᱷᱤᱠᱥ ᱨᱮᱴ᱾ ᱱᱚᱰᱮ ᱦᱚᱸ ᱠᱤᱨᱤᱧ ᱦᱩᱭ ᱠᱮᱜᱼᱟ ᱵᱚᱱ᱾ ᱱᱚᱰᱮ ᱠᱷᱚᱱᱟᱜ ᱮᱢ ᱚᱰᱚᱠ ᱮᱱ ᱠᱷᱟᱱ ᱯᱩᱨᱟᱹ ᱞᱚᱞᱚ ᱜᱮ ᱵᱩᱡᱷᱟᱹᱜ ᱠᱟᱱᱟ᱾ ᱛᱚ ᱦᱳᱭ, ᱱᱚᱜᱼᱚᱭ ᱠᱤᱨᱤᱧ ᱠᱮᱜᱼᱟ ᱵᱚᱱ ᱱᱚᱰᱮ ᱦᱚᱸ, ᱱᱚᱰᱮ ᱢᱤᱫᱴᱤᱡ ᱥᱟᱹᱲᱤ᱾ ᱛᱚ ᱟᱹᱰᱤ ᱥᱟᱸᱜᱮᱭᱟ ᱵᱚᱱ ᱥᱮ, ᱮᱱᱠᱷᱟᱱ ᱟᱹᱰᱤ ᱜᱟᱱ ᱠᱤᱨᱤᱧ ᱦᱩᱭᱩᱜ ᱠᱟᱱᱟ᱾ ᱟᱨ ᱱᱤᱛᱚᱝ ᱥᱮᱴᱮᱨ ᱮᱱᱟ ᱵᱚᱱ, ᱱᱚᱣᱟ ᱫᱚ ᱢᱟᱨᱠᱮᱴ ᱵᱤᱞᱰᱤᱝ ᱠᱟᱱᱟ᱾ ᱱᱚᱰᱮ ᱠᱷᱚᱱᱟᱜ ᱪᱮᱫ ᱵᱚᱱ ᱤᱫᱤᱭᱮᱫᱼᱟ ᱱᱟᱦᱟᱜ, ᱧᱮᱞ ᱞᱮᱜᱮ ᱵᱚᱱ᱾ ᱟᱹᱰᱤ ᱦᱟᱢᱟᱞ ᱠᱟᱱᱟ᱾ ᱤᱧ ᱯᱮᱫᱷᱟᱞ ᱥᱟᱵ ᱦᱚᱪᱚ ᱠᱤᱫᱤᱧᱟ ᱥᱟᱨ, ᱟᱢ ᱯᱮᱫᱷᱟᱞ ᱥᱟᱵ ᱢᱮ, ᱟᱡ ᱦᱟᱢᱟᱞ ᱠᱮᱫᱮᱭᱟ᱾ ᱟᱨ ᱟᱫᱷᱟ ᱥᱩᱫᱷᱟ ᱫᱚᱵᱚᱱ ᱠᱤᱨᱤᱧ ᱵᱟᱲᱟ ᱦᱩᱭ ᱠᱮᱜᱼᱟ᱾ ᱛᱚ ᱱᱚᱜᱼᱚᱭ ᱠᱤᱨᱤᱧ ᱵᱟᱲᱟ ᱦᱩᱭ ᱠᱟᱛᱮ ᱯᱩᱨᱟᱹ ᱫᱚ ᱱᱟᱦᱟᱜ ᱵᱟᱵᱚᱱ ᱦᱩᱭ ᱩᱛᱟᱹᱨ ᱟᱠᱟᱜᱼᱟ, ᱟᱫᱷᱟ᱾ ᱛᱚ ᱱᱚᱛᱮ ᱫᱟᱠᱟ ᱠᱚ ᱨᱮᱸᱜᱮᱡ ᱠᱮᱫ ᱵᱚᱱᱟ ᱟᱨ ᱱᱤᱛᱚᱝ ᱥᱚᱢᱚᱭ᱾ ᱟᱨ ᱛᱟᱵᱚᱱ ᱱᱚᱜᱼᱚᱭ ᱠᱤᱨᱤᱧ ᱵᱟᱲᱟ ᱠᱚᱫᱚ ᱟᱫᱷᱟ ᱫᱚᱵᱚᱱ ᱦᱩᱭ ᱟᱠᱟᱜᱼᱟ᱾ ᱟᱨ ᱥᱚᱢᱚᱭ ᱱᱤᱛᱚᱝ ᱦᱩᱭᱩᱜ ᱠᱟᱱᱟ 3ᱴᱟ᱾ ᱛᱚ ᱫᱟᱠᱟ ᱠᱚ ᱡᱚᱢ ᱵᱟᱲᱟ ᱦᱩᱭᱱᱟ᱾ ᱪᱮᱫ ᱟᱨ? ᱦᱮᱸ? ᱪᱮᱫ ᱤᱧ ᱡᱚᱢ ᱠᱮᱫ ᱫᱚ? ᱱᱚᱰᱮ ᱫᱚ ᱫᱟᱠᱟ ᱠᱚ᱾ ᱫᱟᱠᱟ ᱡᱚᱢ ᱦᱩᱭᱱᱟ ᱱᱚᱰᱮ ᱵᱷᱟᱭᱱᱟ ᱦᱳᱴᱮᱞ ᱨᱮ᱾ ᱴᱷᱚᱱᱰᱟ ᱜᱮ᱾ ᱛᱚ ᱱᱤᱛᱚᱝ ᱫᱚ ᱨᱤᱢᱤᱞ ᱟᱠᱟᱫᱼᱟᱭ ᱟᱨ ᱨᱤᱢᱤᱞ ᱟᱠᱟᱫ, ᱫᱟᱜ ᱠᱷᱚᱱᱟᱜ ᱦᱤᱡᱩᱜᱼᱟ ᱥᱮ ᱪᱮᱫ ᱞᱮᱠᱟ? ᱱᱤᱛᱚᱝ ᱥᱚᱢᱚᱭ ᱦᱩᱭᱩᱜ ᱠᱟᱱᱟ 3ᱴᱟ᱾ ᱛᱚ ᱟᱨ ᱪᱮᱫ ᱱᱟᱜ ᱵᱚᱱ ᱠᱤᱨᱤᱧᱮᱜᱼᱟ? ᱱᱚᱰᱮ ᱡᱤᱨᱟᱹᱣ ᱧᱚᱜ ᱠᱟᱱᱟ ᱵᱚᱱ ᱟᱨ ᱠᱚᱢ ᱫᱷᱟᱨᱟ ᱠᱤᱨᱤᱧ ᱢᱮᱱᱟᱜᱼᱟ ᱱᱟᱦᱟᱜ ᱟᱨ ᱥᱮᱱᱚᱜ ᱟᱵᱚᱱ᱾ ᱟᱨ ᱱᱤᱛᱚᱝ ᱥᱮᱴᱮᱨ ᱮᱱᱟ ᱵᱚᱱ ᱛᱚ ᱡᱚᱛᱟ ᱫᱚᱠᱟᱱ ᱥᱮᱱ, ᱟᱨ ᱱᱚᱛᱮ ᱠᱟᱱᱟ ᱵᱚᱱ ᱱᱚᱣᱟ ᱞᱟᱭᱤᱱ ᱛᱮᱫᱚ ᱡᱚᱛᱟ ᱜᱮ ᱢᱮᱱᱟᱜᱼᱟ᱾ ᱟᱨ ᱟᱵᱚ ᱫᱚ ᱱᱟᱦᱟᱜ ᱱᱚᱜᱼᱚᱭ ᱱᱚᱰᱮ ᱵᱚᱱ ᱠᱤᱨᱤᱧ ᱞᱟᱹᱜᱤᱫᱚᱜ ᱠᱷᱟᱱᱰᱤᱢ᱾ ᱛᱚ ᱱᱚᱰᱮ ᱧᱮᱞ ᱞᱮᱜᱮ ᱵᱚᱱ, ᱟᱨ ᱠᱩᱥᱤᱭᱟᱜ ᱠᱷᱟᱱ ᱵᱚᱱ ᱱᱚᱰᱮ ᱠᱷᱚᱱᱟᱜ ᱵᱚᱱ ᱤᱫᱤᱭᱟ, ᱟᱨ ᱵᱟᱠᱷᱟᱱ ᱦᱟᱱᱛᱮ ᱢᱟᱲᱟᱝ ᱥᱮᱱ ᱟᱨᱦᱚᱸ ᱢᱮᱱᱟᱜᱼᱟ᱾ ᱛᱚ ᱚᱱᱛᱮ ᱠᱷᱚᱱᱟᱜ, ᱵᱟᱠᱷᱟᱱ ᱦᱟᱸᱜ ᱚᱱᱛᱮ ᱠᱷᱚᱱᱟᱜ ᱨᱮᱦᱚᱸ ᱵᱚᱱ ᱤᱫᱤᱭᱟ᱾ ᱱᱚᱰᱮ ᱵᱚᱱ ᱧᱮᱞ ᱧᱚᱜ ᱞᱮᱜᱮ᱾ ᱠᱤᱨᱤᱧ ᱵᱟᱲᱟ ᱠᱚᱫᱚ ᱱᱚᱜᱼᱚᱭ ᱦᱩᱭ ᱠᱮᱜᱼᱟ ᱵᱚᱱ, ᱟᱨ ᱱᱤᱛᱚᱜ ᱥᱚᱢᱚᱭ ᱦᱩᱭᱩᱜ ᱠᱟᱱᱟ 4:30᱾ ᱪᱮᱫ ᱞᱮᱠᱟ ᱧᱮᱧᱮᱞ ᱠᱟᱱᱟ᱾ ᱟᱨ ᱮᱱᱟᱝ ᱟᱬᱜᱟᱛ ᱛᱮᱞᱮ ᱵᱚᱱ ᱦᱮᱡ ᱟᱠᱟᱱᱟ, ᱜᱚᱴᱟ ᱫᱤᱱ ᱥᱚᱯᱤᱝ ᱵᱟᱲᱟ ᱦᱩᱭ ᱮᱱᱟ, ᱟᱨ ᱱᱤᱛᱚᱜ ᱫᱚ ᱱᱟᱦᱟᱜ ᱵᱚᱱ ᱨᱩᱣᱟᱹᱲ ᱞᱟᱹᱜᱤᱫᱚᱜ, ᱞᱟᱸᱜᱟ ᱜᱮ ᱵᱩᱡᱷᱟᱹᱜ ᱠᱟᱱᱟ᱾ ᱟᱨ ᱴᱤᱠᱤᱴ ᱠᱮᱜᱼᱟ ᱵᱚᱱ, ᱥᱮᱱᱚᱜ ᱞᱟᱹᱜᱤᱫ ᱵᱚᱱ ᱱᱤᱛᱚᱝ ᱫᱚ᱾ ᱴᱷᱤᱠ ᱥᱚᱢᱚᱭ ᱨᱮ ᱫᱟᱠᱟ ᱡᱚᱢ ᱵᱟᱝᱟ, ᱟᱨ ᱱᱚᱛᱮ ᱥᱤᱛᱩᱝ ᱠᱟᱱᱟ, ᱯᱩᱨᱟᱹ ᱞᱟᱸᱜᱟ ᱜᱮ ᱵᱩᱡᱷᱟᱹᱜ ᱠᱟᱱᱟ᱾ ᱱᱤᱛᱚᱜ ᱥᱮᱱᱚᱜ ᱟᱵᱚᱱ ᱟᱨ ᱴᱨᱮᱱ ᱛᱟᱺᱜᱤ ᱨᱮ ᱱᱚᱜᱼᱚᱭ ᱱᱚᱝᱠᱟ ᱢᱮᱱᱟᱜ ᱟᱠᱟᱫ ᱠᱚᱣᱟ, ᱜᱤᱛᱤᱡ ᱵᱟᱲᱟ ᱟᱠᱟᱱᱟ ᱠᱚ ᱵᱟᱲᱫᱟᱝ ᱵᱩᱲᱫᱩᱝ᱾ ᱟᱨ ᱱᱤᱛᱚᱜ ᱦᱤᱡᱩᱜ ᱨᱮ ᱢᱮᱱᱟᱜ ᱟᱠᱟᱫ ᱠᱚᱣᱟ᱾ ᱟᱨ ᱟᱵᱚ ᱫᱚ ᱥᱮᱱᱚᱜ ᱨᱮ ᱢᱮᱱᱟᱜ ᱟᱠᱟᱫ ᱵᱚᱱᱟ, ᱠᱷᱟᱹᱞᱤ ᱦᱮᱡ ᱥᱮᱱ᱾ ᱟᱨ ᱱᱚᱜᱼᱚᱭ ᱴᱨᱮᱱ ᱦᱤᱡᱩᱜ ᱠᱟᱱᱟ ᱱᱤᱛᱚᱜ᱾ ᱞᱟᱸᱜᱟ ᱜᱮ ᱵᱩᱡᱷᱟᱹᱣ ᱜᱚᱫ ᱮᱱᱟ᱾ ᱛᱚ ᱟᱹᱰᱤ ᱫᱤᱱ ᱯᱚᱨᱮ ᱛᱟᱵᱚᱱ ᱢᱟᱨᱠᱮᱴᱤᱝ ᱦᱩᱭᱮᱱᱟ᱾ ᱛᱚ ᱟᱨ ᱮᱱᱟᱝ ᱥᱮᱛᱟᱜ ᱨᱮᱵᱚᱱ ᱦᱮᱡ ᱟᱠᱟᱱᱟ, ᱛᱚ ᱱᱚᱜᱼᱚᱭ ᱛᱟᱨᱟᱥᱤᱧ ᱠᱮᱫ ᱜᱮᱭᱟ ᱵᱚᱱ᱾ ᱛᱚ ᱠᱤᱨᱤᱧ ᱫᱚ ᱚᱱᱠᱟ ᱫᱚ ᱟᱹᱰᱤ ᱰᱷᱮᱨ ᱥᱟᱢᱟᱱ ᱫᱚ ᱵᱟᱵᱚᱱ ᱠᱤᱨᱤᱧ ᱟᱠᱟᱫᱼᱟ, ᱡᱟᱦᱟᱸ ᱛᱤᱱᱟᱹᱜ ᱵᱚᱱ ᱥᱟᱵ ᱫᱟᱲᱮᱭᱟᱜᱼᱟ ᱤᱱᱟᱹᱜ ᱜᱮ᱾ ᱛᱚ ᱠᱩᱲᱤ ᱢᱟ ᱵᱟᱰᱟᱭ ᱜᱮᱭᱟ ᱵᱚᱱ, ᱦᱟᱱᱟ ᱠᱟᱹᱴᱤᱡ ᱮᱢ ᱧᱮᱞ ᱧᱚᱜᱟ, ᱱᱟᱣᱟ ᱠᱟᱹᱴᱤᱡ ᱮᱢ ᱧᱮᱞ ᱧᱚᱜᱟ᱾ ᱟᱨ ᱵᱷᱩᱵᱽᱱᱮᱥᱚᱨ ᱨᱮᱢᱟ ᱵᱚᱱ ᱵᱟᱰᱟᱭ ᱟᱠᱟᱫ ᱜᱮᱭᱟ, ᱥᱩᱨ ᱥᱩᱨ ᱫᱚᱠᱟᱱ ᱛᱟᱦᱮᱸ ᱠᱚᱜᱼᱟ, ᱛᱚ ᱦᱟᱱᱟ ᱠᱟᱹᱴᱤᱡ ᱮᱢ ᱩᱭᱩᱝ ᱧᱚᱜᱟ, ᱱᱟᱣᱟ ᱠᱟᱹᱴᱤᱡ᱾ ᱛᱚ ᱚᱱᱠᱟ ᱛᱮᱜᱮ ᱥᱚᱢᱚᱭ ᱠᱚ ᱱᱚᱜᱼᱚᱭ ᱮᱱᱟᱝ 10ᱴᱟ ᱠᱷᱚᱱᱟᱜ ᱵᱚᱱ ᱛᱟᱨᱟᱥᱤᱧ ᱚᱪᱚ ᱠᱮᱜᱼᱟ᱾ ᱛᱚ ᱱᱤᱛᱚᱜ ᱢᱟ ᱱᱟᱦᱟᱜ ᱵᱚᱱ ᱨᱩᱣᱟᱹᱲ ᱠᱟᱱᱟ ᱟᱨ ᱛᱮᱦᱮᱧᱟᱜ ᱢᱟᱨᱠᱮᱴᱤᱝ ᱵᱞᱚᱜ ᱫᱚ ᱱᱟᱦᱟᱜ ᱱᱩᱱᱟᱹᱜ᱾ ᱟᱨ ᱱᱚᱛᱮ ᱨᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱰᱚᱵᱚᱞ ᱰᱮᱠᱚᱨ ᱵᱚᱥ ᱜᱟᱹᱰᱤ᱾ ᱛᱚ ᱱᱚᱜᱼᱚᱭ ᱢᱳᱫᱤ ᱦᱟᱲᱟᱢ ᱟᱨ ᱱᱚᱜᱼᱚᱭ ᱫᱩᱣᱟᱹᱨ ᱨᱮ ᱢᱳᱫᱤ ᱥᱚᱨᱠᱟᱨ ᱢᱮᱱᱟᱭᱟ ᱟᱨ ᱱᱚᱣᱟ ᱚᱰᱚᱠᱚᱜ ᱴᱷᱮᱱ ᱢᱳᱦᱚᱱ ᱥᱚᱨᱠᱟᱨ᱾ ᱛᱚ ᱪᱮᱛᱟᱱ ᱞᱟᱛᱟᱨ ᱱᱚᱜᱼᱚᱭ ᱱᱚᱝᱠᱟ ᱠᱤᱪᱷᱤ ᱢᱮᱱᱟᱜᱼᱟ᱾ ᱟᱨ ᱱᱚᱜᱼᱚᱭ ᱱᱚᱰᱮ ᱠᱟᱹᱢᱤ ᱪᱟᱹᱞᱩ ᱟᱠᱟᱱᱟ, ᱟᱹᱲᱤᱥ ᱜᱮ ᱥᱟᱰᱮ ᱠᱟᱱᱟ ᱱᱮ᱾ ᱛᱮᱦᱮᱧᱟᱜ ᱢᱟᱨᱠᱮᱴᱤᱝ ᱵᱞᱚᱜ ᱫᱚ ᱛᱟᱵᱚᱱ ᱱᱤᱱᱟᱹᱜ ᱫᱷᱟᱹᱵᱤᱡ ᱜᱮ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤ ᱛᱮ ᱥᱟᱵᱥᱠᱨᱟᱭᱤᱵ ᱠᱟᱜ ᱯᱮ᱾ ᱛᱚ ᱱᱚᱜᱼᱚ ᱱᱚᱝᱠᱟ ᱵᱟᱡᱟᱨ ᱠᱚ ᱵᱟᱢ ᱫᱟᱬᱟ ᱵᱟᱲᱟᱭ ᱠᱷᱟᱱ ᱜᱟᱹᱰᱤ ᱠᱚᱦᱚᱸ ᱵᱟᱢ ᱧᱮᱞ ᱡᱚᱝᱟᱜᱼᱟ᱾ ᱛᱚ ᱱᱚᱣᱟ ᱜᱟᱹᱰᱤ ᱛᱤᱥ ᱚᱰᱚᱠ ᱟᱠᱟᱱᱟ, ᱛᱤᱥ ᱠᱚ ᱵᱮᱱᱟᱣ ᱠᱮᱜᱼᱟ, ᱵᱮᱱᱟᱣ ᱢᱟ ᱩᱱᱫᱤᱱ ᱨᱮᱜᱮ ᱯᱟᱞᱮ ᱠᱚ ᱵᱮᱱᱟᱣ ᱠᱟᱜᱼᱟ᱾ ᱛᱚ ᱦᱳᱭ, ᱛᱤᱥ ᱠᱷᱚᱱᱟᱜ ᱱᱚᱣᱟ ᱜᱟᱹᱰᱤ ᱪᱟᱹᱞᱩ ᱟᱠᱟᱱᱟ, ᱛᱚ ᱛᱮᱦᱮᱧ ᱫᱚ ᱱᱟᱦᱟᱜ ᱛᱟᱵᱚᱱ ᱤᱧ ᱫᱚᱧ ᱧᱮᱞ ᱠᱮᱜᱼᱟᱹᱧ᱾ ᱟᱨ ᱵᱟᱨᱭᱟ ᱥᱚᱨᱠᱟᱨ ᱢᱤᱫ ᱴᱷᱮᱱ, ᱵᱟᱨ ᱦᱚᱲ ᱠᱚ ᱦᱤᱡᱩᱜ ᱠᱟᱱᱟ, ᱪᱮᱛᱟᱱ ᱨᱮ ᱮᱢᱟ ᱠᱚᱜᱮᱭᱟ ᱦᱩᱱᱟᱹᱝ᱾ ᱛᱚ ᱱᱚᱜᱼᱚ ᱱᱚᱝᱠᱟ ᱠᱤᱪᱷᱩ ᱵᱚᱥ ᱜᱟᱹᱰᱤ ᱠᱚ ᱚᱰᱚᱠ ᱮᱱᱟ᱾ ᱛᱚ ᱱᱤᱛᱚᱜ ᱫᱚ ᱟᱵᱚᱨᱮᱱ ᱜᱤᱧ ᱧᱮᱞ ᱮᱫ᱾ ᱟᱹᱰᱤ ᱢᱟᱲᱟᱝ ᱛᱤᱸᱜᱩ ᱟᱠᱟᱱᱟ, ᱛᱚ ᱤᱧ ᱢᱮᱱᱟᱹᱧ ᱪᱮᱫ ᱜᱟᱹᱰᱤ ᱠᱟᱱᱟ ᱥᱮ ᱪᱮᱫ, ᱚᱱᱟ ᱜᱟᱹᱰᱤ ᱞᱮᱠᱟ ᱦᱚᱸ ᱵᱟᱝ ᱧᱮᱞᱚᱜ ᱠᱟᱱᱟ ᱥᱟᱢᱱᱟ ᱥᱮᱱ ᱠᱷᱚᱱᱟᱜ ᱫᱚ᱾ ᱛᱚ ᱪᱮᱫ ᱢᱤᱫᱴᱤᱡ ᱵᱮᱱᱟᱣ ᱟᱠᱟᱫ ᱞᱮᱠᱟ ᱠᱚ ᱚᱱᱠᱟ ᱧᱮᱞᱚᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱱᱚᱰᱮ ᱜᱮ ᱢᱩᱪᱟᱹᱫ ᱠᱟᱜ ᱠᱟᱹᱱᱟᱹᱧ, ᱟᱨ ᱢᱩᱪᱟᱹᱫ ᱨᱤᱧ ᱯᱟᱦᱴᱟ ᱥᱮᱫ ᱠᱷᱚᱱᱟᱜ ᱡᱚᱛᱚ ᱠᱚᱜᱮ ᱡᱚᱦᱟᱨ ᱜᱮ᱾